ᱥᱟᱨᱦᱟᱣ ᱥᱮᱞᱮᱫ ᱥᱟᱱᱟᱢ ᱠᱚᱜᱮ ᱡᱚᱦᱟᱨ᱾ ᱤᱧᱟᱹᱜ ᱩᱯᱨᱩᱢ ᱥᱩᱥᱤᱞ ᱢᱩᱨᱢᱩ᱾ ᱤᱧ ᱫᱚ ᱵᱮᱝᱜᱚᱞ ᱯᱚᱱᱚᱛ ᱠᱷᱚᱱᱟᱜ ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞᱟᱜ, ᱨᱚᱲᱟᱜ, ᱨᱚᱲ ᱚᱞ ᱠᱚ ᱫᱷᱚᱨᱚᱢ ᱠᱚᱧ ᱯᱨᱚᱪᱟᱨ ᱯᱨᱚᱥᱟᱨᱮᱫ᱾ ᱢᱟ ᱛᱮᱦᱮᱧ ᱫᱚᱧ ᱢᱮᱱ ᱛᱟᱵᱚᱱᱟ, ᱡᱟᱦᱟᱸ ᱫᱷᱚᱨᱚᱢ ᱫᱟᱲᱮ ᱫᱚ, ᱫᱟᱲᱮ ᱜᱮ ᱢᱟᱨᱟᱝ ᱩᱛᱟᱹᱨ ᱫᱟᱲᱮ ᱠᱟᱱᱟ᱾ ᱫᱷᱚᱨᱚᱢ ᱜᱩᱨᱩ ᱛᱟᱹᱠᱤᱱ ᱚᱱᱟᱛᱮ ᱥᱟᱨᱱᱟ ᱫᱷᱚᱨᱚᱢ ᱦᱤᱛᱟᱹᱞ ᱨᱮᱠᱤᱱ ᱞᱟᱹᱭ ᱟᱠᱟᱫᱼᱟ, ᱞᱟᱥᱟᱲᱦᱮᱫ ᱜᱮ ᱫᱷᱚᱨᱢᱚ, ᱞᱟᱥᱟᱲᱦᱮᱫ ᱜᱮ ᱟᱢᱟᱜ ᱢᱟᱭᱟᱢ ᱢᱟᱦᱲᱟ ᱫᱷᱚᱨᱚᱢ ᱞᱟᱥᱟᱲᱦᱮᱫ ᱜᱮ, ᱞᱟᱥᱟᱲᱦᱮᱫ ᱜᱮ ᱫᱷᱚᱨᱢᱚ ᱞᱟᱥᱟᱲᱦᱮᱫ ᱜᱮ ᱟᱢᱟᱜ ᱢᱟᱭᱟᱢ ᱢᱟᱦᱲᱟ ᱫᱷᱚᱨᱚᱢ ᱞᱟᱥᱟᱲᱦᱮᱫ ᱜᱮ᱾ ᱟᱵᱚ ᱫᱚ, ᱟᱵᱚ ᱡᱟᱦᱟᱸ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱢᱮᱱ ᱟᱠᱟᱫ ᱵᱚᱱ ᱟᱹᱜᱤᱞ ᱦᱟᱯᱲᱟᱢ ᱠᱚᱣᱟᱜ ᱦᱚᱨ ᱰᱟᱦᱟᱨ, ᱚᱱᱟᱜᱤᱧ ᱢᱮᱱᱮᱫ᱾ ᱟᱵᱚ ᱥᱟᱨᱱᱟ ᱫᱷᱚᱨᱚᱢ ᱨᱮᱱᱟᱜ ᱡᱟᱱᱟᱢ ᱠᱷᱚᱱ ᱜᱩᱡᱩᱜ ᱫᱷᱟᱹᱨᱤᱡ ᱵᱚᱸᱜᱟ ᱵᱩᱨᱩ, ᱯᱚᱨᱚᱵᱽ ᱯᱩᱱᱟᱹᱭ, ᱚᱱᱟ ᱠᱚᱧ ᱞᱟᱹᱭ ᱛᱟᱵᱚᱱᱟ᱾ ᱟᱵᱚᱣᱟᱜ ᱟᱹᱫᱤᱢ ᱡᱟᱹᱛᱤ ᱠᱷᱮᱨᱣᱟᱲ ᱵᱚᱝᱥᱚ ᱯᱤᱞᱪᱩ ᱜᱟᱲᱟ ᱥᱟᱱᱛᱟᱲᱟᱜ ᱟᱵᱚᱣᱟᱜ ᱵᱚᱸᱜᱟ ᱫᱚ ᱦᱩᱭᱩᱜ ᱠᱟᱱ ᱢᱟᱜᱽ ᱵᱚᱸᱜᱟ ᱢᱮᱱᱟᱜ ᱟᱠᱟᱫ᱾ ᱥᱟᱨᱱᱟ ᱫᱷᱚᱨᱚᱢ ᱨᱮᱱᱟᱜ ᱫᱚ ᱟᱵᱚᱣᱟᱜ ᱡᱟᱦᱮᱨ ᱵᱚᱸᱜᱟ ᱢᱟᱱᱣᱟ ᱫᱚ 12 ᱯᱟᱹᱨᱤᱥ ᱠᱷᱩᱸᱴᱟᱱ ᱢᱟᱱᱣᱟ ᱫᱚ ᱟᱵᱚ ᱯᱳᱭᱞᱳ ᱫᱚ ᱢᱟᱜᱽ ᱵᱚᱸᱜᱟ ᱛᱟᱵᱚᱱ᱾ ᱢᱟᱜᱽ ᱵᱚᱸᱜᱟ, ᱫᱚᱥᱟᱨ ᱫᱚ ᱦᱩᱭᱩᱜ ᱠᱟᱱᱟ ᱵᱟᱦᱟ ᱵᱚᱸᱜᱟ, ᱛᱮᱥᱟᱨ ᱫᱚ ᱦᱩᱭᱩᱜ ᱠᱟᱱᱟ ᱮᱨᱚᱜ ᱵᱚᱸᱜᱟ, ᱟᱨ ᱯᱩᱱᱟᱜ ᱫᱚ ᱦᱩᱭᱩᱜ ᱠᱟᱱᱟ ᱥᱩᱨᱟᱹ ᱥᱟᱜᱮᱱ ᱢᱟᱜ ᱢᱚᱬᱮ ᱵᱚᱸᱜᱟ, ᱟᱨ ᱚᱱᱟ ᱯᱚᱨᱮ ᱟᱥᱟᱲᱤᱭᱟᱹ ᱵᱚᱸᱜᱟ, ᱟᱨ ᱚᱱᱟ ᱯᱚᱨᱮ ᱡᱟᱦᱮᱨ ᱨᱮ ᱱᱟᱣᱟ ᱦᱳᱲᱳ ᱨᱟᱠᱟᱵ, ᱟᱨ ᱚᱱᱟ ᱯᱚᱨᱮ ᱡᱟᱱᱛᱷᱟᱲ ᱵᱚᱸᱜᱟ, ᱥᱚᱦᱨᱟᱭ ᱜᱚᱰ ᱵᱚᱸᱜᱟ ᱢᱮᱱᱟᱜ ᱟᱠᱟᱫ, ᱥᱚᱦᱨᱟᱭ ᱜᱚᱲᱟ ᱵᱚᱸᱜᱟ ᱢᱮᱱᱟᱜ ᱟᱠᱟᱫ, ᱜᱤᱰᱤ ᱛᱚᱨᱟ ᱠᱩᱲᱤ ᱠᱚᱣᱟᱜ ᱜᱟᱹᱭ ᱪᱩᱢᱟᱹᱲᱟ ᱯᱟᱨᱟᱵᱽ ᱠᱚᱨᱮᱱᱟᱜ ᱦᱟᱺᱰᱤ ᱵᱚᱸᱜᱟ, ᱯᱮᱲᱟ ᱠᱚᱣᱟᱜ ᱦᱟᱺᱰᱤ ᱵᱚᱸᱜᱟ, ᱪᱷᱟᱹᱴᱭᱟᱹᱨ ᱱᱤᱢ ᱫᱟᱜ ᱦᱟᱺᱰᱤ ᱢᱟᱹᱰᱤ, ᱪᱷᱟᱹᱴᱭᱟᱹᱨ ᱱᱤᱢ ᱫᱟᱜ ᱢᱟᱹᱰᱤ ᱟᱨ ᱦᱟᱺᱰᱤ ᱵᱚᱸᱜᱟ, ᱵᱟᱯᱞᱟ ᱦᱟᱺᱰᱤ ᱵᱚᱸᱜᱟ, ᱠᱩᱲᱤ ᱵᱤᱫᱟᱹᱭ ᱡᱚᱠᱷᱮᱡ, ᱱᱟᱦᱟᱱ ᱟᱨ ᱵᱷᱟᱸᱰᱟᱱ ᱡᱚᱠᱷᱮᱡ, ᱠᱟᱲᱮ ᱟᱬᱜᱚ, ᱥᱤᱢ ᱠᱩᱴᱟᱹᱢ ᱡᱚᱠᱷᱮᱡ, ᱜᱤᱰᱤ ᱛᱚᱨᱟ ᱫᱟᱠᱟ ᱵᱚᱸᱜᱟ, ᱡᱤᱞᱤᱧ ᱰᱟᱦᱟᱨ ᱥᱤᱢ ᱵᱚᱸᱜᱟ ᱡᱚᱠᱷᱮᱡ, ᱱᱟᱹᱭ ᱜᱷᱟᱴ ᱨᱮ ᱯᱤᱸᱰᱤᱛ ᱵᱚᱸᱜᱟ, ᱡᱤᱞᱤᱧ ᱦᱚᱨ ᱨᱩᱣᱟᱹᱲ ᱡᱚᱠᱷᱮᱡ ᱥᱤᱢ ᱠᱩᱴᱟᱹᱢ, ᱡᱤᱞᱤᱧ ᱦᱚᱨ ᱠᱷᱚᱱ ᱨᱩᱣᱟᱹᱲ ᱠᱟᱛᱮ ᱚᱲᱟᱜ ᱨᱮ ᱦᱟᱺᱰᱤ ᱵᱚᱸᱜᱟ ᱟᱨ ᱥᱟᱨᱪᱟ ᱠᱟᱠᱚ ᱡᱚᱠᱷᱮᱡ ᱠᱚᱨᱮ ᱵᱚᱸᱜᱟ ᱵᱩᱨᱩ ᱯᱮᱨᱮᱡ ᱩᱢᱟᱹᱲ ᱨᱮᱱᱟᱜ ᱥᱟᱹᱜᱩᱱ ᱠᱟᱹᱢᱤ ᱠᱚ ᱛᱚᱨᱟᱣ ᱮᱫᱟ᱾ ᱚᱱᱟ ᱛᱮᱜᱤᱧ ᱞᱟᱹᱭ ᱠᱮᱫ, ᱫᱷᱚᱨᱚᱢ ᱫᱟᱲᱮ ᱜᱮ ᱢᱟᱨᱟᱝ ᱩᱛᱟᱹᱨ ᱫᱟᱲᱮ ᱠᱟᱱᱟ᱾ ᱫᱷᱚᱨᱚᱢ ᱜᱩᱨᱩ ᱛᱟᱹᱠᱤᱱ ᱚᱱᱟᱛᱮ ᱥᱟᱨᱱᱟ ᱫᱷᱚᱨᱚᱢ ᱦᱤᱛᱟᱹᱞ ᱨᱮᱠᱤᱱ ᱞᱟᱹᱭ ᱟᱠᱟᱫᱼᱟ᱾ ᱢᱟ ᱮᱸᱜᱟᱧ ᱠᱚ ᱟᱯᱩᱧ ᱠᱚ, ᱤᱧ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞᱟᱜ ᱨᱚᱲᱟᱜ ᱫᱷᱚᱨᱚᱢ ᱠᱚᱧ ᱯᱨᱚᱪᱟᱨᱮᱫ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱚᱞᱪᱤᱠᱤ ᱚᱞ ᱨᱮᱜᱮ ᱢᱮᱱᱟᱭᱟ᱾ ᱩᱱᱤ ᱫᱚ ᱚᱞ ᱨᱩᱯ ᱛᱮ ᱚᱲᱟᱜ ᱚᱲᱟᱜ ᱮ ᱵᱚᱞᱚᱱᱟᱭ᱾ ᱟᱵᱚ ᱥᱟᱨᱱᱟ ᱫᱷᱚᱨᱚᱢ ᱯᱤᱞᱪᱩ ᱜᱟᱲᱟ, ᱯᱤᱞᱪᱩ ᱦᱚᱯᱚᱱ ᱥᱟᱱᱛᱟᱲ ᱠᱟᱱᱟ ᱵᱚ᱾ ᱡᱟᱦᱮᱨ ᱨᱮᱵᱚᱱ ᱵᱚᱸᱜᱟᱜ ᱠᱟᱱ, ᱟᱵᱚ ᱫᱚ ᱥᱟᱨᱱᱟ ᱫᱷᱚᱨᱚᱢ ᱥᱟᱱᱛᱟᱲ ᱠᱟᱱᱟ ᱵᱚ᱾ ᱟᱫᱚ ᱢᱟ ᱥᱟᱨᱱᱟ ᱫᱷᱚᱨᱚᱢ ᱨᱮᱱᱟᱜ ᱵᱚᱸᱜᱟ ᱵᱩᱨᱩ ᱡᱟᱱᱟᱢ ᱠᱷᱚᱱ ᱜᱩᱡᱩᱜ ᱫᱷᱟᱹᱨᱤᱡ ᱡᱟᱦᱟᱸ ᱨᱟᱭ ᱨᱤᱛ ᱢᱮᱱᱟᱜ ᱟᱠᱟᱫ, ᱚᱱᱟᱧ ᱞᱟᱹᱭ ᱠᱮᱫ ᱛᱟᱵᱚᱱᱟ᱾ ᱱᱚᱣᱟ ᱥᱟᱨᱱᱟ ᱫᱷᱚᱨᱚᱢ ᱥᱟᱨ ᱠᱟᱹᱯᱤ ᱤᱭᱩᱴᱩᱵᱽ ᱪᱮᱱᱮᱞ ᱡᱟᱦᱟᱸ ᱡᱷᱤᱡ ᱟᱠᱟᱫᱤᱧ ᱤᱧ, ᱥᱟᱨᱱᱟ ᱫᱷᱚᱨᱚᱢ ᱥᱟᱨ ᱠᱟᱹᱯᱤ, ᱱᱚᱣᱟ ᱥᱟᱨᱪ ᱛᱟᱵᱚᱱ ᱯᱮ, ᱚᱞᱪᱤᱠᱤ ᱚᱞ ᱟᱠᱷᱚᱨ ᱟᱵᱚᱣᱟᱜ ᱛᱮ ᱟᱯᱮ ᱯᱮ ᱧᱟᱢ ᱛᱟᱵᱚᱱᱟ᱾ ᱟᱨᱚ ᱚᱱᱠᱟ ᱱᱟᱣᱟ ᱱᱟᱣᱟ ᱵᱷᱤᱰᱤᱭᱳ ᱠᱚᱧ ᱵᱮᱱᱟᱣᱮᱫ ᱛᱟᱵᱚᱱᱟ᱾ ᱟᱵᱚ ᱟᱹᱫᱤᱢ ᱡᱟᱹᱛᱤ ᱠᱷᱮᱨᱣᱟᱲ ᱵᱚᱝᱥᱚ ᱯᱤᱞᱪᱩ ᱜᱟᱲᱟ ᱥᱟᱱᱛᱟᱲ 12 ᱯᱟᱹᱨᱤᱥ ᱠᱷᱩᱸᱴᱟᱱ ᱢᱟᱱᱣᱟ ᱡᱟᱦᱮᱨ ᱵᱩᱴᱟᱹ ᱨᱮᱵᱚᱱ ᱵᱚᱸᱜᱟᱜ ᱢᱟᱱᱣᱟ ᱠᱟᱱᱟ ᱵᱚ᱾ ᱥᱟᱨᱟᱣᱱᱟ ᱵᱤᱨ ᱜᱟᱡᱟᱲ ᱵᱤᱨ ᱵᱩᱨᱩ ᱨᱮᱵᱚᱱ ᱵᱚᱸᱜᱟᱜ ᱢᱟᱱᱣᱟ ᱠᱟᱱᱟ ᱵᱚ᱾ ᱟᱵᱚ ᱫᱚ ᱥᱟᱨᱱᱟ ᱫᱷᱚᱨᱚᱢ ᱢᱟᱱᱣᱟ ᱠᱟᱱᱟ ᱵᱚ᱾ ᱢᱟ ᱚᱱᱟᱧ ᱞᱟᱹᱭ ᱠᱮᱫ ᱛᱟᱵᱚᱱᱟ᱾ ᱡᱩᱫᱤ ᱯᱮ ᱠᱩᱥᱤᱭᱟᱜᱼᱟ, ᱞᱟᱭᱤᱠ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱥᱟᱵᱥᱠᱨᱟᱭᱤᱵᱽ ᱛᱟᱵᱚᱱ ᱯᱮ᱾ ᱟᱨ ᱱᱚᱣᱟ ᱟᱵᱚ ᱥᱟᱨᱱᱟ ᱫᱷᱚᱨᱚᱢ ᱫᱮᱥ ᱨᱮ, ᱫᱤᱥᱚᱢ ᱨᱮ, ᱱᱚᱣᱟ ᱡᱮᱜᱮᱛ ᱨᱮ ᱥᱟᱨᱟ ᱯᱟᱥᱱᱟᱣ ᱠᱚᱜ ᱢᱟ᱾ ᱤᱧ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱠᱚᱧ ᱚᱞ ᱠᱚ ᱨᱚᱲ ᱠᱚᱧ ᱯᱨᱚᱪᱟᱨᱮᱫ᱾ ᱚᱞᱪᱤᱠᱤ ᱚᱞ ᱨᱮᱜᱮ ᱫᱷᱚᱨᱚᱢ ᱫᱚ ᱢᱮᱱᱟᱜᱼᱟ, ᱟᱵᱚᱣᱟᱜ ᱥᱟᱨᱱᱟ ᱫᱷᱚᱨᱚᱢ᱾ ᱱᱚᱣᱟ ᱥᱟᱨᱮᱱᱟ ᱥᱟᱹᱜᱩᱱᱮᱱᱟ, ᱱᱚᱣᱟ ᱡᱮᱜᱮᱛ ᱨᱮ ᱥᱟᱱᱟᱢ ᱯᱟᱲᱟ ᱜᱮ ᱞᱟᱲᱟ ᱟᱠᱟᱫ ᱢᱮᱱᱟᱜᱼᱟ ᱟᱨ ᱥᱟᱨ ᱥᱟᱹᱜᱩᱱᱚᱜᱼᱟ ᱟᱵᱚᱣᱟᱜ ᱫᱷᱚᱨᱚᱢ᱾ ᱚᱱᱟᱧ ᱞᱟᱹᱭ ᱠᱮᱫ, ᱫᱷᱚᱨᱚᱢ ᱫᱚ ᱪᱮᱫ ᱵᱚᱱ ᱢᱮᱱᱟ? ᱫᱚᱦᱚ ᱧᱟᱢᱚᱜ ᱦᱚᱨ ᱫᱚ ᱫᱷᱚᱨᱚᱢ ᱵᱚᱱ ᱢᱮᱱᱟ᱾ ᱟᱨ ᱥᱟᱨᱱᱟ ᱫᱚ ᱥᱟᱨ ᱠᱷᱚᱱ ᱜᱮ ᱥᱟᱨᱱᱟ ᱵᱚᱱ ᱢᱮᱱ ᱠᱮᱫ, ᱥᱟᱨᱱᱟ ᱫᱚ ᱧᱩᱛᱩᱢ ᱟᱠᱟᱱ᱾ ᱚᱱᱟᱛᱮ ᱟᱵᱚ ᱥᱟᱨᱟᱣᱱᱟ ᱵᱤᱨ ᱜᱟᱡᱟᱲ ᱥᱟᱨᱡᱚᱢ ᱵᱩᱴᱟᱹ ᱨᱮᱵᱚᱱ, ᱵᱤᱨ ᱵᱩᱨᱩ ᱨᱮᱵᱚᱱ ᱵᱚᱸᱜᱟᱜ ᱠᱷᱟᱹᱛᱤᱨ ᱟᱵᱚ ᱫᱚ ᱥᱟᱨᱱᱟ ᱫᱷᱚᱨᱚᱢ ᱢᱟᱱᱣᱟ ᱠᱟᱱᱟ ᱵᱚ᱾ ᱢᱟ ᱮᱸᱜᱟᱧ ᱠᱚ ᱟᱹᱯᱩᱧ ᱠᱚ, ᱡᱟᱦᱟᱸ ᱠᱚᱨᱮᱧ ᱮᱛᱚᱢ ᱠᱚᱧᱮ ᱥᱟᱢᱟᱝ ᱯᱟᱪᱷᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱥᱟᱱᱟᱢ ᱮᱸᱜᱟᱧ ᱠᱚ ᱟᱹᱯᱩᱧ ᱠᱚ, ᱥᱟᱨᱦᱟᱣ ᱥᱮᱞᱮᱫ ᱡᱚᱦᱟᱨ᱾ ᱟᱨᱚ ᱱᱚᱝᱠᱟ ᱜᱮ ᱵᱷᱤᱰᱤᱭᱳ ᱠᱚᱧ ᱟᱲᱟᱜ ᱛᱟᱵᱚᱱᱟ ᱱᱚᱣᱟ ᱵᱮᱝᱜᱚᱞ ᱯᱚᱱᱚᱛ ᱠᱷᱚᱱᱟᱜ᱾ ᱢᱟ ᱥᱟᱱᱟᱢ ᱠᱚᱜᱮ ᱡᱚᱦᱟᱨ᱾